ᱡᱚᱦᱟᱨ, ᱥᱟᱱᱛᱟᱲᱤ ᱞᱚᱲᱮ ᱛᱮᱱᱟᱜ ᱢᱤᱫ ᱫᱟᱢᱟᱱ ᱠᱷᱚᱵᱚᱨ ᱛᱮᱧ ᱥᱮᱴᱮᱨᱱᱟ᱾ ᱤᱧ ᱜᱮ ᱥᱚᱨᱮᱱ ᱥᱤᱯᱟᱹᱦᱤ᱾ ᱡᱟᱦᱟᱸ ᱵᱚᱱ ᱵᱟᱰᱟᱭ, ᱯᱮ ᱢᱟᱦᱟᱱᱟᱜ ᱥᱟᱹᱨᱤ ᱫᱷᱚᱨᱚᱢ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱦᱩᱭ ᱥᱟᱹᱛ ᱮᱱᱟ ᱯᱚᱥᱪᱤᱢ ᱵᱚᱝᱜᱚ ᱯᱚᱱᱚᱛ ᱨᱮᱱᱟᱜ ᱯᱩᱨᱩᱞᱤᱭᱟᱹ ᱵᱚᱨᱫᱷᱚᱢᱟᱱ ᱨᱮ, ᱡᱟᱦᱟᱸ ᱟᱵᱚ ᱵᱚᱱ ᱵᱟᱰᱟᱭᱟ ᱥᱟᱹᱨᱤ ᱫᱷᱚᱨᱚᱢ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱧᱩᱛᱩᱢ ᱛᱟᱞᱟᱛᱮ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ, ᱵᱤᱱᱛᱤ ᱜᱩᱨᱩ, ᱫᱷᱚᱨᱚᱢ ᱜᱩᱨᱩ ᱞᱟᱹᱭ ᱜᱟᱱᱚᱜᱼᱟ, ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ, ᱡᱟᱦᱟᱸ ᱫᱚ ᱥᱟᱱᱛᱟᱲ ᱥᱚᱢᱟᱡᱽ ᱠᱚᱣᱟᱜ ᱫᱷᱚᱨᱚᱢ ᱠᱟᱛᱷᱟ, ᱥᱟᱹᱨᱤ ᱫᱷᱚᱨᱚᱢ ᱠᱟᱛᱷᱟ ᱪᱟᱨᱪᱟᱣ ᱫᱟᱭ, ᱯᱟᱥᱱᱟᱣ ᱫᱟᱭ᱾ ᱱᱤᱛ ᱚᱱᱟ ᱯᱟᱥᱱᱟᱣ ᱪᱟᱨᱪᱟᱣ ᱱᱤᱛ ᱫᱚ ᱵᱷᱟᱨᱚᱛᱵᱚᱨᱥᱚ ᱵᱟᱭᱨᱮ ᱦᱚᱸ ᱥᱮᱱ ᱠᱟᱱ ᱛᱟᱵᱚᱱᱟ, ᱡᱟᱦᱟᱸ ᱵᱤᱥᱥᱚ ᱥᱛᱚᱨ ᱨᱮ ᱥᱮ ᱤᱱᱴᱟᱨᱱᱮᱥᱱᱟᱞ ᱡᱮᱜᱮᱛ ᱡᱟᱠᱟᱛ ᱨᱮ ᱥᱮᱴᱮᱨ ᱠᱟᱱ ᱛᱟᱵᱚᱱᱟ᱾ ᱟᱨ ᱱᱤᱭᱟᱹ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱨᱮ ᱯᱮ ᱢᱟᱦᱟ ᱨᱮᱱᱟᱝ ᱡᱟᱦᱟᱸ ᱛᱟᱦᱮᱸ ᱠᱟᱱᱟ, ᱚᱸᱰᱮ ᱢᱟᱱᱮ ᱟᱱᱛᱚᱨᱡᱟᱛᱤᱠ ᱞᱮᱵᱮᱞ ᱨᱮ ᱱᱤᱛ ᱱᱤᱭᱟᱹ ᱥᱟᱹᱨᱤ ᱫᱷᱚᱨᱚᱢ ᱪᱚᱨᱪᱟᱜ ᱠᱟᱱ ᱛᱟᱵᱚᱱᱟ ᱥᱮ ᱩᱥᱟᱹᱨ ᱯᱟᱥᱱᱟᱜ ᱠᱟᱱ ᱛᱟᱵᱚᱱᱟ᱾ ᱡᱟᱦᱟᱸ ᱫᱚ ᱵᱟᱰᱟᱭᱟᱵᱚᱱ ᱱᱮᱯᱟᱞ ᱫᱤᱥᱚᱢ ᱠᱷᱚᱱ ᱢᱤᱫ ᱢᱟᱨᱟᱝ ᱜᱚᱢᱠᱮ ᱥᱮᱴᱮᱨ ᱛᱟᱦᱮᱸ ᱠᱟᱱᱟᱭ, ᱩᱱᱤ ᱫᱚ ᱦᱩᱭᱩᱜ ᱠᱟᱱᱟᱭ ᱯᱚᱨᱚᱢᱮᱥᱥᱚᱨ, ᱰᱚᱠᱴᱚᱨ ᱯᱚᱨᱚᱢᱮᱥᱥᱚᱨ ᱢᱩᱨᱢᱩ᱾ ᱵᱟᱝᱞᱟ ᱫᱤᱥᱚᱢ ᱨᱮᱱᱟᱜ ᱟᱹᱰᱤ ᱠᱟᱛᱷᱟ ᱜᱮ ᱥᱟᱢᱟᱝ ᱠᱮᱫᱟᱭ, ᱟᱨᱦᱚᱸ ᱵᱷᱟᱨᱚᱛ ᱫᱤᱥᱚᱢ ᱨᱮᱱᱟᱜ ᱟᱹᱰᱤ ᱠᱟᱛᱷᱟ ᱜᱮ ᱟᱡ ᱮ ᱜᱮᱢᱮᱨ ᱤᱫᱤ ᱠᱮᱫᱟᱭ, ᱡᱟᱦᱟᱸ ᱫᱚ ᱪᱚᱨᱪᱟᱜᱼᱟ ᱦᱟᱸᱰᱮ ᱮᱵᱚᱝ ᱪᱚᱨᱪᱟᱜ ᱠᱟᱱᱟ ᱥᱟᱹᱨᱤ ᱫᱷᱚᱨᱚᱢ᱾ ᱥᱟᱹᱨᱤ ᱫᱷᱚᱨᱚᱢ ᱛᱮᱵᱚᱱ ᱛᱚᱯᱚᱞᱚᱜ ᱠᱟᱱᱟ, ᱡᱟᱦᱟᱸ ᱫᱚ ᱱᱤᱭᱟᱹ ᱨᱮᱱᱟᱜ ᱠᱟᱹᱢᱤ ᱦᱚᱨᱟ ᱫᱚ ᱞᱟᱹᱭ ᱜᱟᱱᱚᱜᱼᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱜᱩᱨᱩ ᱵᱟᱵᱟ ᱥᱚᱢᱟᱭ ᱠᱤᱥᱠᱩ ᱡᱚᱢᱥᱤᱢ ᱵᱤᱱᱛᱤ, ᱡᱟᱦᱟᱸ ᱫᱚ ᱫᱷᱚᱨᱚᱢ ᱜᱨᱚᱱᱛᱷᱚ, ᱚᱱᱟ ᱚᱲᱮ ᱟᱲᱯᱟᱛ᱾ ᱟᱵᱚ ᱵᱚᱱ ᱵᱟᱰᱟᱭᱟ ᱡᱚᱢᱥᱤᱢ ᱫᱚ ᱦᱟᱹᱴᱤᱧ ᱨᱮ ᱢᱮᱱᱟᱜ ᱛᱟᱵᱚᱱᱟ, ᱡᱮᱢᱚᱱ ᱞᱟᱹᱭ ᱫᱟᱲᱮᱭᱟᱜᱼᱟ ᱵᱷᱟᱸᱰᱟᱱ ᱵᱤᱱᱛᱤ, ᱵᱟᱯᱞᱟ ᱵᱤᱱᱛᱤ, ᱪᱷᱟᱹᱴᱭᱟᱹᱨ ᱵᱤᱱᱛᱤ ᱥᱮ ᱠᱟᱨᱟᱢ ᱵᱤᱱᱛᱤ᱾ ᱢᱤᱫ ᱵᱤᱱᱛᱤ ᱡᱟᱦᱟᱸ ᱠᱷᱚᱱ ᱦᱮᱡ ᱠᱟᱱᱟ, ᱚᱱᱟ ᱫᱚ ᱡᱚᱢᱥᱤᱢ ᱵᱤᱱᱛᱤ, ᱡᱟᱦᱟᱸ ᱫᱚ ᱥᱟᱱᱛᱟᱲ ᱡᱟᱹᱛᱤ ᱠᱚᱣᱟᱜ ᱥᱟᱹᱨᱤ ᱫᱷᱚᱨᱚᱢ ᱜᱨᱚᱱᱛᱷᱚ ᱠᱟᱱ ᱛᱟᱵᱚᱱᱟ᱾ ᱚᱱᱟ ᱠᱟᱛᱷᱟ ᱱᱤᱛ ᱪᱟᱨᱪᱟᱜ ᱠᱟᱱᱟ, ᱪᱟᱨᱪᱟ ᱫᱚᱨᱠᱟᱨᱚᱜ ᱠᱟᱱᱟ, ᱟᱨᱦᱚᱸ ᱩᱥᱟᱹᱨ ᱯᱟᱥᱱᱟᱣ ᱫᱚᱨᱠᱟᱨᱚᱜ ᱠᱟᱱᱟ᱾ ᱟᱨ ᱩᱥᱟᱹᱨ ᱯᱟᱥᱱᱟᱣ ᱠᱟᱹᱢᱤ ᱫᱚ ᱵᱳᱭ ᱜᱮ ᱢᱮᱱᱟᱭ ᱛᱟᱵᱚᱱᱟᱭ᱾ ᱱᱤᱭᱟᱹ ᱨᱮ ᱟᱹᱰᱤ ᱟᱹᱰᱤ ᱥᱚᱝᱜᱚᱴᱷᱚᱱ ᱜᱮ ᱢᱤᱫ ᱠᱟᱛᱮ ᱱᱤᱭᱟᱹ ᱟᱛᱳ ᱟᱛᱳ, ᱮᱢᱚᱱᱠᱤ ᱢᱤᱫ ᱥᱚᱝᱜᱚᱴᱷᱚᱱ ᱛᱟᱞᱟᱛᱮ ᱱᱚᱰᱮ ᱠᱚ ᱥᱟᱯᱲᱟᱣ ᱫᱟ ᱥᱟᱱᱛᱟᱲ ᱠᱚᱣᱟᱜ ᱨᱤᱛᱤ ᱨᱮᱣᱟᱡᱽ, ᱞᱟᱭᱼᱞᱟᱠᱪᱟᱨ ᱚᱠᱟ ᱞᱮᱠᱟ ᱩᱥᱟᱹᱨ ᱯᱟᱥᱱᱟᱣ ᱜᱟᱱᱚᱜᱼᱟ᱾ ᱪᱚᱞᱚ, ᱱᱤᱛ ᱫᱚ ᱡᱟᱦᱟᱸ ᱫᱚᱵᱚᱱ ᱵᱟᱰᱟᱭᱟ, ᱵᱤᱥᱛᱟᱨᱤᱛᱚ ᱠᱟᱛᱷᱟ ᱠᱤᱪᱷᱩ ᱠᱩᱞᱤ ᱦᱩᱭ ᱠᱟᱱᱟ, ᱱᱤᱭᱟᱹ ᱤᱫᱤ ᱪᱮᱫ ᱠᱤᱱ ᱢᱮᱱ ᱠᱟᱫᱟ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ, ᱟᱨᱦᱚᱸ ᱯᱚᱨᱚᱢᱮᱥᱥᱚᱨ, ᱰᱚᱠᱴᱚᱨ ᱯᱚᱨᱚᱢᱮᱥᱥᱚᱨ ᱱᱮᱯᱟᱞ ᱫᱤᱥᱚᱢ ᱨᱮᱱᱟᱜ ᱠᱟᱛᱷᱟ ᱠᱚ, ᱟᱵᱚ ᱵᱷᱟᱨᱚᱛ ᱫᱤᱥᱚᱢ ᱨᱮᱱᱟᱜ ᱠᱟᱛᱷᱟ ᱠᱚ ᱚᱠᱟ ᱞᱮᱠᱟ ᱟᱨᱦᱚᱸ ᱞᱟᱦᱟᱜᱼᱟ, ᱧᱮᱞᱟᱵᱚᱱ᱾ ᱪᱚᱞᱚ, ᱪᱮᱫ ᱠᱚ ᱢᱮᱱᱫᱟ, ᱟᱸᱡᱚᱢᱟᱵᱚᱱ ᱱᱤᱛ ᱫᱚ᱾ ᱥᱟᱱᱟᱢ ᱦᱚᱲᱜᱮ ᱫᱷᱚᱨᱚᱢ ᱵᱮᱲᱦᱟᱭ ᱛᱮᱜᱮ ᱢᱮᱱᱟᱜ ᱵᱚᱱᱟ᱾ ᱫᱷᱚᱨᱚᱢ ᱵᱮᱲᱦᱟᱭ ᱥᱚᱢᱟᱡᱽ ᱟᱨ ᱥᱚᱢᱟᱡᱽ ᱵᱮᱲᱦᱟᱭ ᱢᱟᱹᱱᱢᱤ᱾ ᱟᱵᱚ ᱟᱹᱫ ᱨᱮᱱ ᱢᱟᱹᱱᱢᱤ, ᱤᱱᱰᱤᱡᱤᱱᱟᱥ ᱯᱤᱯᱤᱞ, ᱟᱵᱚᱣᱟᱜ ᱡᱟᱦᱟᱸ ᱥᱟᱹᱨᱤ ᱫᱷᱚᱨᱚᱢ ᱢᱮᱱᱟᱜ ᱛᱟᱵᱚᱱ ᱫᱚ, ᱡᱤᱣᱤ ᱛᱟᱞᱟᱨᱮ ᱢᱮᱱᱟᱜ ᱫᱚ, ᱱᱚᱣᱟ ᱫᱚ ᱫᱷᱟᱹᱨᱛᱤ ᱨᱮᱱᱟᱜ ᱴᱚᱯ ᱯᱚᱨᱡᱟᱭ ᱨᱮᱱᱟᱜ ᱫᱷᱚᱨᱚᱢ ᱠᱟᱱᱟ᱾ ᱡᱚᱦᱟᱨ ᱜᱚᱸᱥᱟᱭ ᱢᱟᱨᱟᱝ ᱵᱩᱨᱩ᱾ ᱚᱠᱟᱴᱟᱜ ᱫᱚ ᱤᱱᱴᱟᱨᱱᱮᱥᱱᱟᱞ ᱟᱵᱚᱣᱟᱜ ᱥᱟᱹᱨᱤ ᱫᱷᱚᱨᱚᱢ, ᱚᱠᱟᱴᱟᱜ ᱫᱚ ᱵᱤᱱᱛᱤ ᱵᱟᱠᱷᱨᱟ ᱦᱮᱡ ᱦᱩᱭ, ᱱᱮᱣᱛᱟ ᱦᱩᱭ ᱠᱟᱱ ᱛᱟᱦᱮᱱᱚᱜᱼᱟ᱾ ᱟᱞᱮ ᱱᱮᱯᱟᱞ ᱨᱮᱦᱚᱸ ᱟᱹᱰᱤ ᱞᱟᱹᱴᱩ ᱥᱛᱚᱨ ᱨᱮ ᱦᱩᱭ ᱦᱚᱪᱚᱭ ᱞᱟᱹᱜᱤᱫ ᱟᱞᱮ᱾ ᱟᱪᱪᱷᱟ ᱜᱩᱨᱩ ᱵᱟᱵᱟ, ᱛᱮᱦᱮᱧ ᱡᱟᱦᱟᱸ ᱱᱚᱰᱮ ᱡᱟᱦᱟᱸᱢ ᱥᱮᱴᱮᱨ ᱦᱮᱡ ᱠᱟᱱᱟ, ᱱᱚᱰᱮ ᱫᱚ ᱚᱠᱟ ᱵᱟᱠᱷᱨᱟ ᱛᱮᱢ ᱥᱮᱴᱮᱨ ᱦᱮᱡ ᱠᱟᱱ ᱛᱟᱵᱚᱱᱟ? ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱱᱚᱰᱮ ᱫᱚ ᱡᱮᱜᱮᱛ ᱡᱟᱠᱟᱛ ᱥᱟᱹᱨᱤ ᱫᱷᱚᱨᱚᱢ ᱦᱮᱞᱢᱮᱞ, ᱱᱚᱣᱟ ᱢᱤᱫᱴᱟᱝ ᱥᱚᱝᱜᱚᱴᱷᱚᱱ, ᱱᱚᱰᱮ ᱴᱚᱴᱷᱟ ᱨᱮᱱ ᱥᱟᱹᱨᱤ ᱫᱷᱚᱨᱚᱢ ᱜᱩᱨᱩ ᱴᱷᱟᱹᱠᱩᱨ ᱟᱥᱨᱚᱢ ᱟᱨ ᱥᱟᱹᱨᱤ ᱫᱷᱚᱨᱚᱢ ᱯᱷᱟᱭᱴᱟᱨ ᱜᱨᱩᱯ ᱦᱚᱛᱮᱡ ᱛᱮᱠᱚ ᱥᱟᱹᱦᱤ ᱡᱩᱦᱤ ᱛᱮᱠᱚ ᱛᱮᱭᱟᱨ ᱞᱮᱫᱟ᱾ ᱚᱱᱟᱨᱮ ᱤᱧ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱨᱮᱱ ᱥᱟᱹᱨᱤ ᱫᱷᱚᱨᱚᱢ ᱜᱩᱨᱩ ᱦᱤᱥᱟᱹᱵ ᱛᱮᱠᱚ ᱱᱮᱣᱛᱟ ᱞᱤᱫᱤᱧᱟ, ᱢᱟᱨᱟᱝ ᱯᱮᱲᱟ ᱞᱮᱠᱟᱛᱮ᱾ ᱛᱚ ᱚᱱᱟᱛᱮ ᱤᱧ ᱱᱚᱰᱮ ᱥᱮᱴᱮᱨᱤᱧ ᱛᱟᱦᱮᱸ ᱠᱟᱱᱟ, ᱚᱱᱮ ᱚᱱᱟᱜᱮ᱾ ᱟᱫᱚ ᱚᱠᱟ ᱤᱫᱤ ᱠᱟᱛᱮ ᱟᱵᱚᱨᱮ ᱵᱮᱥᱤ ᱜᱟᱞᱢᱟᱨᱟᱣ ᱫᱩᱲᱩᱵ ᱠᱮᱜᱼᱟ ᱵᱚᱱ ᱱᱚᱰᱮ ᱫᱚ? ᱦᱮᱸ, ᱱᱚᱰᱮ ᱫᱚ ᱟᱵᱚ ᱥᱟᱶᱛᱟ ᱨᱮᱱᱟᱜ, ᱟᱵᱚᱣᱟᱜ ᱥᱚᱢᱟᱡᱽ ᱨᱮᱱᱟᱜ, ᱟᱵᱚᱣᱟᱜ ᱫᱷᱚᱨᱚᱢ ᱨᱮᱱᱟᱜ ᱥᱟᱱᱟᱢ ᱠᱟᱛᱷᱟ ᱜᱮ ᱚᱲᱮ ᱚᱲᱯᱟ ᱱᱚᱰᱮ ᱜᱟᱞᱢᱟᱨᱟᱣ ᱮᱱᱟ᱾ ᱱᱚᱣᱟ ᱫᱚ ᱟᱵᱚ ᱥᱟᱱᱟᱢ ᱦᱚᱲ ᱜᱮ ᱫᱷᱚᱨᱚᱢ ᱵᱮᱲᱦᱟᱭ ᱛᱮᱜᱮ ᱢᱮᱱᱟᱜ ᱵᱚᱱᱟ᱾ ᱫᱷᱚᱨᱚᱢ ᱵᱮᱲᱦᱟᱭ ᱥᱚᱢᱟᱡᱽ ᱟᱨ ᱥᱚᱢᱟᱡᱽ ᱵᱮᱲᱦᱟᱭ ᱢᱟᱹᱱᱢᱤ᱾ ᱟᱵᱚ ᱟᱹᱫ ᱨᱮᱱ ᱢᱟᱹᱱᱢᱤ, ᱤᱱᱰᱤᱡᱤᱱᱟᱥ ᱯᱤᱯᱤᱞ, ᱟᱵᱚᱣᱟᱜ ᱡᱟᱦᱟᱸ ᱥᱟᱹᱨᱤ ᱫᱷᱚᱨᱚᱢ ᱢᱮᱱᱟᱜ ᱛᱟᱵᱚᱱ ᱫᱚ, ᱡᱤᱣᱤ ᱛᱟᱞᱟᱨᱮ ᱢᱮᱱᱟᱜ ᱫᱚ, ᱱᱚᱣᱟ ᱫᱚ ᱫᱷᱟᱹᱨᱛᱤ ᱨᱮᱱᱟᱜ ᱴᱚᱯ ᱯᱚᱨᱡᱟᱭ ᱨᱮᱱᱟᱜ ᱫᱷᱚᱨᱚᱢ ᱠᱟᱱᱟ᱾ ᱱᱚᱣᱟ ᱫᱷᱚᱨᱚᱢ ᱨᱮᱱᱟᱜ ᱛᱮᱦᱮᱧ ᱱᱚᱰᱮ ᱰᱤᱥᱠᱟᱥᱚᱱ ᱦᱩᱭᱱᱟ ᱵᱤᱱᱛᱤ ᱛᱟᱞᱟᱛᱮ, ᱡᱟᱛᱮ ᱠᱚᱨᱮ ᱟᱵᱚᱨᱮᱱ ᱡᱟᱦᱟᱸᱭ ᱦᱚᱲ ᱱᱚᱣᱟ ᱠᱟᱛᱷᱟ, ᱟᱵᱚᱨᱮᱱ ᱜᱤᱫᱽᱨᱟᱹ ᱠᱚ ᱱᱚᱣᱟ ᱠᱚ ᱯᱷᱚᱞᱳ ᱢᱟ, ᱵᱟᱲᱟᱭ ᱢᱟᱠᱚ᱾ ᱟᱵᱚ ᱡᱟᱦᱟᱸ ᱫᱷᱚᱨᱚᱢ ᱠᱟᱱ ᱛᱟᱵᱚᱱᱟ ᱥᱟᱹᱨᱤ ᱫᱷᱚᱨᱚᱢ, ᱱᱚᱣᱟ ᱛᱟᱞᱟᱨᱮ ᱟᱵᱚ ᱥᱚᱢᱟᱡᱽ ᱵᱮᱵᱚᱥᱛᱷᱟ ᱢᱮᱱᱟᱜ ᱛᱟᱵᱚᱱᱟ᱾ ᱟᱵᱚᱣᱟᱜ ᱱᱚᱣᱟ ᱥᱟᱹᱨᱤ ᱫᱷᱚᱨᱚᱢ ᱨᱮᱱᱟᱜ ᱠᱟᱹᱢᱤ, ᱟᱵᱚᱣᱟᱜ ᱱᱮᱢᱟᱪᱟᱨ ᱛᱟᱞᱟᱛᱮ, ᱟᱵᱚᱣᱟᱜ ᱥᱚᱢᱟᱡᱽ ᱨᱮᱱᱟᱜ ᱵᱮᱵᱚᱦᱟᱨᱤᱠ ᱠᱟᱹᱢᱤ ᱛᱟᱞᱟᱛᱮ, ᱟᱵᱚᱣᱟᱜ ᱵᱚᱸᱜᱟ ᱵᱩᱨᱩ ᱮᱢᱟᱱ ᱛᱟᱞᱟᱛᱮ ᱟᱵᱚ ᱥᱚᱢᱟᱡᱽ ᱛᱟᱞᱟᱨᱮ ᱢᱮᱱᱟᱜ ᱠᱷᱟᱹᱛᱤᱨ ᱛᱮ, ᱟᱵᱚ ᱱᱩᱱ ᱢᱟᱨᱟᱝᱟᱜ ᱢᱟᱹᱱᱢᱤ ᱨᱮᱱᱟᱜ ᱡᱟᱦᱟᱸ ᱢᱟᱱᱮ ᱚᱨᱥᱚᱝ ᱦᱮᱡ ᱟᱠᱟᱱ ᱫᱚ, ᱢᱟᱹᱱᱢᱤ ᱫᱷᱟᱥᱟᱣ ᱠᱚᱨᱮᱱᱟᱜ ᱠᱟᱹᱢᱤ ᱦᱚᱨᱟ ᱦᱮᱡ ᱟᱠᱟᱱ ᱫᱚ, ᱥᱚᱢᱟᱡᱽ ᱛᱷᱤᱛᱤ ᱵᱤᱛᱤ ᱟᱠᱟᱱ ᱫᱚ, ᱟᱹᱫᱤᱵᱟᱹᱥᱤ ᱠᱚ ᱛᱤᱱᱟᱹᱜ ᱜᱟᱱ, ᱛᱤᱱᱟᱹᱜ ᱦᱟᱡᱟᱨ ᱟᱹᱫᱤᱵᱟᱹᱥᱤ ᱠᱚ ᱟᱫ ᱪᱟᱵᱟ ᱟᱠᱟᱱ ᱫᱚ ᱵᱷᱟᱨᱚᱛ ᱵᱚᱨᱥᱚ ᱨᱮᱱ, ᱚᱱᱟᱨᱮ ᱟᱵᱚ ᱥᱟᱱᱛᱟᱲ ᱡᱟᱹᱛᱤ ᱵᱟᱵᱚᱱ ᱟᱫ ᱟᱠᱟᱫᱟ᱾ ᱪᱮᱫᱟᱜ ᱵᱟᱵᱚᱱ ᱟᱫ ᱟᱠᱟᱫᱟ? ᱟᱵᱚ ᱥᱟᱱᱛᱟᱲ ᱡᱟᱹᱛᱤᱭᱟᱜ ᱢᱮᱱᱟᱜᱼᱟ ᱫᱟᱸᱥᱟᱭ, ᱢᱮᱱᱟᱜᱼᱟ ᱠᱟᱨᱟᱢ, ᱟᱵᱚᱣᱟᱜ ᱵᱤᱦᱟᱹ, ᱵᱟᱯᱞᱟ, ᱞᱚᱠᱥᱟ, ᱪᱷᱟᱹᱴᱭᱟᱹᱨ, ᱜᱩᱡᱩᱜ, ᱜᱩᱨᱩᱜ, ᱛᱮᱞᱱᱟᱞ, ᱵᱷᱟᱸᱰᱟᱱ, ᱥᱟᱱᱟᱢ ᱠᱟᱹᱢᱤ ᱨᱮ ᱥᱟᱹᱨᱤ ᱫᱷᱚᱨᱚᱢ ᱪᱟᱪᱚ ᱠᱟᱛᱮ ᱜᱮ ᱠᱟᱹᱢᱤᱜ ᱠᱟᱱᱟ᱾ ᱡᱷᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ ᱟᱵᱚᱣᱟᱜ ᱡᱟᱦᱮᱨ ᱛᱷᱟᱱ ᱢᱮᱱᱟᱜᱼᱟ᱾ ᱛᱟ ᱚᱱᱟ ᱞᱮᱠᱟᱛᱮ ᱟᱵᱚᱣᱟᱜ ᱫᱷᱚᱨᱚᱢ ᱜᱨᱚᱱᱛᱷᱚ ᱢᱮᱱᱟᱜᱼᱟ, ᱥᱟᱥᱛᱚᱨ ᱠᱟᱛᱷᱟ ᱢᱮᱱᱟᱜᱼᱟ᱾ ᱮᱴᱟᱜ ᱡᱟᱦᱟᱸ ᱟᱵᱚ ᱟᱹᱫᱤᱵᱟᱹᱥᱤ ᱠᱚᱫᱚ ᱟᱠᱚ ᱠᱷᱚᱱᱟᱜ ᱫᱚ ᱟᱵᱚ ᱫᱚ ᱚᱱᱟ ᱦᱚᱛᱮᱡ ᱛᱮ ᱥᱚᱨᱮᱥ ᱨᱮᱜᱮ ᱢᱮᱱᱟᱜ ᱵᱚᱱᱟ᱾ ᱱᱤᱛᱚᱜ ᱫᱚ ᱵᱤᱥᱥᱚ ᱫᱚᱨᱵᱟᱨ ᱨᱮ ᱟᱵᱚᱣᱟᱜ ᱠᱟᱛᱷᱟ ᱜᱮ ᱜᱚᱴᱟ ᱟᱬᱛᱤᱜ ᱠᱟᱱᱟ᱾ ᱚᱱᱟ ᱨᱮᱱᱟᱜ ᱠᱟᱛᱷᱟ ᱱᱚᱰᱮ ᱥᱟᱹᱨᱤ ᱫᱷᱚᱨᱚᱢ ᱨᱮᱱᱟᱜ ᱢᱟᱱᱮ ᱥᱟᱥᱛᱚᱨ ᱠᱟᱛᱷᱟ, ᱡᱚᱢᱥᱤᱢ ᱵᱤᱱᱛᱤ ᱠᱷᱚᱱᱟᱜ ᱥᱟᱱᱟᱢ ᱥᱩᱵᱩᱫᱤᱭᱟᱹ ᱠᱚᱠᱚ ᱜᱟᱞᱚᱪ ᱠᱮᱫᱟ ᱠᱚ, ᱜᱟᱞᱢᱟᱨᱟᱣ ᱠᱮᱫᱟ ᱠᱚ᱾ ᱚᱱᱟᱨᱮ ᱵᱮᱯᱚᱠ ᱥᱟᱲᱟ ᱦᱩᱭᱱᱟ, ᱚᱱᱟᱜᱮ ᱟᱞᱳᱪᱚᱱᱟ ᱜᱟᱞᱚᱪ ᱮᱱᱟ᱾ ᱛᱮᱦᱮᱧ ᱠᱤ ᱥᱟᱹᱨᱤ ᱫᱷᱚᱨᱚᱢ ᱛᱮᱵᱚᱱ ᱛᱚᱯᱚᱞᱚᱜ ᱠᱟᱱᱟ? ᱚᱱᱟ ᱡᱮᱢ ᱞᱟᱹᱭ ᱠᱮᱫᱟ, ᱵᱤᱦᱟᱨ, ᱵᱮᱝᱜᱚᱞ, ᱩᱲᱤᱥᱥᱟ, ᱱᱚᱣᱟ ᱫᱷᱟᱹᱨᱛᱤ ᱡᱟᱠᱟᱛ ᱱᱤᱛᱚᱝ ᱡᱟᱦᱟᱸ ᱱᱮᱯᱟᱞ ᱠᱷᱚᱱ ᱦᱮᱡ ᱠᱟᱱ ᱛᱟᱵᱚᱱᱟ, ᱢᱟᱲᱟᱝ ᱯᱮᱲᱟ ᱞᱮᱠᱟᱛᱮ, ᱱᱮᱣᱛᱟ ᱞᱮᱠᱟᱛᱮ ᱯᱮᱲᱟ, ᱚᱱᱟ ᱫᱚ ᱥᱟᱹᱨᱤ ᱫᱷᱚᱨᱚᱢ ᱛᱮᱵᱚᱱ ᱛᱚᱯᱚᱞᱚᱜ ᱠᱟᱱᱟ, ᱢᱤᱫᱚᱜ ᱠᱟᱱᱟ ᱵᱚᱱ᱾ ᱦᱮᱸ᱾ ᱛᱟᱦᱞᱮ ᱟᱵᱚ ᱫᱚ ᱵᱷᱟᱨᱚᱛ ᱵᱚᱨᱥᱚ ᱨᱮᱱ ᱟᱨᱦᱚᱸ ᱡᱟᱦᱟᱸ ᱟᱭᱢᱟ ᱨᱟᱡᱽᱡᱚ ᱠᱚᱨᱮ ᱢᱮᱱᱟᱜ ᱵᱚᱱᱟ, ᱱᱩᱠᱩ ᱠᱟᱹᱴᱤᱡ ᱦᱟᱱᱛᱮ ᱱᱟᱱᱛᱮ ᱠᱟᱱᱟ ᱵᱚᱱ᱾ ᱛᱤᱱ ᱢᱟᱨᱟᱝ ᱟᱜ ᱢᱤᱫᱴᱮᱱ ᱜᱚᱨᱵᱚ ᱡᱮ ᱱᱮᱯᱟᱞ ᱫᱤᱥᱚᱢ ᱠᱷᱚᱱ ᱦᱮᱡ ᱠᱟᱛᱮ ᱟᱵᱚ ᱥᱟᱶ ᱢᱤᱫᱴᱮᱱ ᱫᱷᱚᱨᱚᱢ ᱛᱮᱵᱚᱱ ᱢᱤᱫᱚᱜ ᱠᱟᱱᱟ ᱵᱚᱱ᱾ ᱱᱤᱭᱟᱹ ᱤᱫᱤ ᱠᱟᱛᱮ ᱠᱟᱹᱴᱤᱡ ᱪᱩᱞᱩᱝ᱾ ᱦᱮᱸ, ᱠᱟᱛᱷᱟ ᱦᱩᱭᱩᱜ ᱠᱟᱱᱟ, ᱱᱚᱜᱼᱚ ᱱᱚᱣᱟ ᱡᱟᱦᱟᱸ ᱫᱤᱥᱚᱢ ᱫᱚ, ᱱᱚᱣᱟ ᱯᱩᱨᱩᱞᱤᱭᱟᱹ ᱡᱮᱞᱟ ᱨᱮᱱᱟᱜ ᱵᱟᱱᱫᱚᱣᱟᱱ, ᱱᱚᱣᱟ ᱫᱤᱥᱚᱢ ᱫᱚ ᱟᱵᱚᱨᱮᱱ ᱧᱩᱛᱩᱢᱟᱱ ᱟᱵᱚ ᱥᱩᱵᱩᱫᱤᱭᱟᱹ ᱠᱚᱵᱤ ᱛᱟᱦᱮᱸ ᱠᱟᱱᱟᱭ, ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱡᱟᱱᱟᱢ ᱫᱤᱥᱚᱢ ᱠᱟᱱᱟ᱾ ᱱᱩᱭ ᱫᱚ ᱥᱟᱹᱨᱤ ᱫᱷᱚᱨᱚᱢ ᱨᱮᱱ ᱠᱚᱵᱤ ᱛᱟᱦᱮᱸ ᱠᱟᱱᱟ᱾ ᱟᱫᱚ ᱩᱱᱤ ᱢᱤᱫᱴᱟᱝ ᱚᱱᱚᱬᱦᱮ ᱚᱞ ᱠᱟᱫᱟᱭ, ᱤᱧ ᱦᱚᱸ ᱩᱱᱤᱭᱟᱜ ᱨᱮᱱ ᱫᱚ ᱚᱱᱟ ᱥᱟᱹᱨᱤ ᱫᱷᱚᱨᱚᱢ ᱨᱮᱱ ᱠᱚᱵᱤ ᱨᱮᱱ ᱵᱷᱚᱠᱛᱚ ᱠᱟᱹᱱᱟᱹᱧ᱾ ᱛᱟᱦᱞᱮ ᱤᱧ ᱦᱚᱸ ᱚᱱᱚᱞᱤᱭᱟᱹ ᱠᱟᱹᱱᱟᱹᱧ, ᱚᱞ ᱵᱟᱲᱟᱭ ᱜᱤᱭᱟᱹᱧ ᱩᱱᱤᱭᱟᱜ ᱨᱟᱦᱟ ᱯᱤᱪᱷᱟᱹ ᱠᱟᱛᱮ ᱜᱮ᱾ ᱛᱟᱦᱞᱮ ᱩᱱᱤ ᱢᱮᱱ ᱮᱫᱟᱭ, "ᱥᱤᱞᱤ ᱥᱩᱛᱟᱹᱢ ᱛᱮᱵᱚᱱ ᱛᱚᱯᱚᱞᱚᱜᱼᱟ ᱫᱮᱱ, ᱵᱮᱝᱜᱚᱞ, ᱵᱤᱦᱟᱨ, ᱟᱥᱟᱢ, ᱩᱲᱤᱥᱥᱟ ᱦᱚᱲ᱾ ᱯᱤᱞᱪᱩ ᱦᱟᱲᱟᱢ ᱨᱮᱱ ᱦᱚᱯᱚᱱ ᱡᱚᱛᱚ, ᱢᱤᱫ ᱜᱮᱛᱟᱵᱚᱱ ᱫᱷᱩᱛᱤ ᱫᱚᱛᱚ, ᱢᱤᱫ ᱜᱮᱛᱟᱵᱚᱱ ᱜᱚ ᱯᱟᱹᱨᱥᱤ ᱨᱚᱲ᱾ ᱥᱤᱞᱤ ᱥᱩᱛᱟᱹᱢ ᱛᱮᱵᱚᱱ ᱛᱚᱯᱚᱞᱚᱜᱼᱟ, ᱵᱮᱝᱜᱚᱞ, ᱵᱤᱦᱟᱨ, ᱟᱥᱟᱢ, ᱩᱲᱤᱥᱥᱟ ᱦᱚᱲ᱾" ᱟᱫᱚ ᱩᱱᱤ ᱠᱚᱵᱤᱭᱟᱜ ᱠᱟᱛᱷᱟ ᱜᱮ ᱩᱫᱽᱫᱷᱤᱛ ᱠᱟᱛᱮ ᱤᱧ ᱱᱚᱣᱟ ᱱᱤᱛᱚᱜ ᱢᱮᱱ ᱥᱟᱱᱟᱧ ᱠᱟᱱᱟ ᱡᱮ ᱥᱟᱹᱨᱤ ᱫᱷᱚᱨᱚᱢ ᱛᱮᱵᱚᱱ ᱛᱚᱯᱚᱞᱚᱜᱼᱟ, ᱫᱷᱟᱹᱨᱛᱤ ᱡᱟᱠᱟᱛ ᱥᱚᱨᱚᱢ ᱥᱟᱱᱛᱟᱲ ᱦᱚᱲ᱾ ᱯᱤᱞᱪᱩ ᱦᱟᱲᱟᱢ ᱨᱮᱱ ᱡᱚᱛᱚ ᱦᱚᱯᱚᱱ ᱡᱚᱛᱚ, ᱢᱤᱫ ᱜᱮᱛᱟᱵᱚᱱ ᱫᱷᱩᱛᱤ ᱫᱚᱛᱚ, ᱢᱤᱫ ᱜᱮᱛᱟᱵᱚᱱ ᱜᱚ ᱯᱟᱹᱨᱥᱤ ᱨᱚᱲ᱾ ᱥᱟᱹᱨᱤ ᱫᱷᱚᱨᱚᱢ ᱛᱮᱵᱚᱱ ᱛᱚᱯᱚᱞᱚᱜᱼᱟ ᱫᱮ, ᱵᱮᱝᱜᱚᱞ, ᱵᱤᱦᱟᱨ, ᱪᱮᱫᱟᱜ ᱫᱷᱟᱹᱨᱛᱤ ᱡᱟᱠᱟᱛ ᱨᱮᱱ ᱥᱟᱱᱛᱟᱲ ᱦᱚᱲ᱾ ᱚᱲᱟᱜ ᱫᱩᱣᱟᱹᱨ ᱛᱟᱵᱚᱱ ᱨᱤᱞᱤ ᱯᱷᱤᱞᱤ, ᱢᱤᱫ ᱜᱮᱛᱟᱵᱚᱱ ᱟᱹᱨᱤᱪᱟᱹᱞᱤ, ᱢᱤᱫ ᱜᱮ ᱛᱤᱨᱭᱳ ᱵᱟᱱᱟᱢ ᱧᱚᱦᱚᱲ ᱧᱚᱦᱚᱲ᱾ ᱥᱟᱹᱨᱤ ᱫᱷᱚᱨᱚᱢ ᱛᱮᱵᱚᱱ ᱛᱚᱯᱚᱞᱚᱜᱼᱟ ᱫᱮᱱ, ᱫᱷᱟᱹᱨᱛᱤ ᱡᱟᱠᱟᱛ ᱨᱮᱱ ᱥᱟᱱᱛᱟᱲ ᱦᱚᱲ᱾ ᱚᱱᱟᱛᱮ ᱟᱵᱚ ᱫᱤᱥᱚᱢ ᱨᱮᱱ ᱢᱤᱫᱴᱟᱝ ᱜᱮ ᱛᱟᱵᱚᱱ ᱠᱟᱛᱷᱟ, ᱥᱮᱨᱣᱟ ᱛᱟᱵᱚᱱ ᱢᱤᱫᱴᱟᱝ, ᱟᱵᱚ ᱢᱤᱫ ᱦᱟᱲᱟᱢ ᱜᱮ ᱦᱚᱯᱚᱱ ᱠᱟᱱᱟ ᱵᱚᱱ, ᱟᱵᱚ ᱢᱤᱫ ᱜᱮ ᱛᱟᱵᱚᱱ ᱢᱤᱛᱷᱳᱞᱚᱡᱤ᱾ ᱱᱚᱣᱟ ᱦᱟᱱᱛᱮ ᱱᱟᱛᱮ ᱠᱟᱱᱛᱮ ᱛᱮᱦᱮᱧ ᱫᱚ ᱟᱫᱚ ᱛᱚᱯᱚᱞ ᱠᱟᱛᱮ ᱵᱚᱱ ᱞᱟᱦᱟ ᱤᱫᱤᱜ ᱠᱟᱱᱟ᱾ ᱟᱪᱪᱷᱟ, ᱚᱠᱟ ᱠᱷᱚᱱ ᱯᱮ ᱦᱮᱡ ᱠᱟᱱ ᱛᱟᱵᱚᱱᱟ? ᱦᱮᱸ, ᱟᱞᱮ ᱫᱚ, ᱤᱧ ᱫᱚ ᱦᱩᱜᱽᱞᱤ ᱢᱩᱞᱩᱠ ᱠᱷᱚᱱᱤᱧ ᱦᱮᱡ ᱠᱟᱱᱟ, ᱵᱟᱹᱭᱪᱤ ᱜᱟᱢᱰᱮ ᱟᱹᱛᱩ ᱛᱤᱧ᱾ ᱤᱧ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱨᱮᱱ, ᱤᱧ ᱫᱚ ᱚᱱᱟ ᱥᱚᱝᱜᱚᱴᱷᱚᱠ ᱠᱟᱹᱱᱟᱹᱧ, ᱤᱧ ᱫᱚ ᱢᱟᱨᱛᱮ ᱠᱟᱹᱱᱟᱹᱧ᱾ ᱤᱧ ᱨᱮᱱ ᱡᱟᱦᱟᱸᱭ ᱥᱤᱥᱥᱚ ᱪᱮᱞᱟ ᱠᱚ ᱢᱮᱱᱟᱜ ᱠᱚᱫᱚ, ᱱᱩᱠᱩ ᱠᱚᱭᱮᱠ ᱦᱟᱡᱟᱨ ᱢᱮᱱᱟᱜ ᱠᱚᱣᱟ, ᱡᱚᱛᱚᱢ ᱡᱮᱞᱟ ᱨᱮ ᱢᱮᱱᱟᱜ ᱠᱚᱣᱟ, ᱵᱮᱝᱜᱚᱞ ᱨᱮ ᱦᱟᱸᱰᱮ ᱱᱟᱰᱮ ᱢᱮᱱᱟᱜ ᱠᱚᱣᱟ, ᱤᱧ ᱨᱮᱱ ᱡᱷᱟᱲᱠᱷᱚᱸᱰ ᱨᱮᱦᱚᱸ ᱢᱮᱱᱟᱜ ᱠᱚᱣᱟ, ᱟᱥᱟᱢ ᱨᱮ ᱢᱮᱱᱟᱜ ᱠᱚᱣᱟ, ᱛᱨᱤᱯᱩᱨᱟ ᱨᱮᱦᱚᱸ ᱠᱚ ᱢᱮᱱᱟᱜ ᱠᱚᱣᱟ᱾ ᱱᱩᱠᱩ ᱤᱧ ᱨᱮᱱ ᱡᱟᱦᱟᱸᱭ ᱵᱷᱚᱠᱛᱚ ᱢᱮᱱᱟᱜ ᱠᱚᱫᱚ, ᱤᱧ ᱫᱚ ᱫᱷᱚᱨᱚᱢᱤᱧ ᱠᱟᱞᱪᱟᱨ ᱠᱷᱟᱹᱛᱤᱨ ᱛᱮ, ᱥᱟᱹᱨᱤ ᱫᱷᱚᱨᱚᱢᱤᱧ ᱠᱟᱞᱪᱟᱨ ᱠᱷᱟᱹᱛᱤᱨ ᱛᱮ ᱤᱧ ᱫᱚ ᱥᱟᱹᱨᱤ ᱫᱷᱚᱨᱚᱢ ᱜᱩᱨᱩ ᱵᱟᱵᱟ ᱢᱮᱱᱛᱮ ᱠᱚ ᱢᱮᱱᱟᱧᱟ᱾ ᱤᱧᱟᱹᱜ ᱧᱩᱛᱩᱢ ᱥᱚᱢᱟᱭ ᱠᱤᱥᱠᱩ, ᱚᱱᱮ ᱚᱱᱟ᱾ ᱱᱚᱣᱟ ᱫᱚ ᱪᱮᱫ ᱧᱩᱛᱩᱢ ᱦᱩᱭᱩᱜ ᱠᱟᱱᱟ ᱱᱚᱰᱮᱱᱟᱜ ᱪᱮᱫ ᱫᱚ? ᱦᱮᱸ᱾ ᱚᱱᱟ ᱴᱷᱤᱠᱟᱹᱱᱟ ᱫᱚ ᱪᱮᱫ ᱠᱟᱱᱟ? ᱱᱚᱣᱟ ᱫᱚ ᱦᱩᱭᱩᱜ ᱠᱟᱱᱟ, ᱱᱚᱣᱟ ᱫᱚ ᱵᱚᱞᱮ ᱢᱟᱱ ᱫᱤᱥᱚᱢ ᱠᱟᱱᱟ᱾ ᱢᱟᱱ ᱫᱤᱥᱚᱢ ᱨᱮᱱᱟᱜ ᱯᱩᱨᱩᱞᱤᱭᱟᱹ ᱡᱮᱞᱟ, ᱚᱱᱟ ᱫᱚ ᱵᱟᱸᱫᱷᱣᱟᱱ ᱠᱟᱱᱟ, ᱵᱟᱸᱫᱷᱣᱟᱱ᱾ ᱦᱮᱸ, ᱵᱟᱸᱫᱷᱣᱟᱱ᱾ ᱦᱮᱸ, ᱵᱟᱸᱫᱷᱣᱟᱱ ᱥᱚᱵᱚᱨ ᱵᱟᱡᱟᱨ᱾ ᱦᱮᱸ, ᱵᱟᱸᱫᱷᱣᱟᱱ ᱥᱚᱵᱚᱨ ᱵᱟᱡᱟᱨ ᱨᱮ ᱱᱚᱣᱟ ᱦᱩᱭᱩᱜ ᱠᱟᱱᱟ᱾ ᱟᱫᱚ ᱱᱚᱰᱮ ᱠᱷᱚᱱ ᱱᱚᱜᱼᱚ ᱱᱟ ᱥᱚᱵᱚᱨ ᱵᱟᱡᱟᱨ ᱨᱮ ᱡᱚᱛᱚ ᱥᱟᱱᱟᱢ ᱦᱚᱲ ᱦᱮᱡ ᱠᱟᱛᱮ ᱚᱸᱰᱮ ᱡᱟᱣᱨᱟ ᱟᱠᱟᱱᱟ᱾ ᱱᱚᱣᱟ ᱦᱚᱸ ᱴᱷᱟᱶ ᱦᱚᱸ ᱟᱹᱰᱤ ᱠᱟᱞᱠᱟᱞᱟᱣ ᱠᱟᱱᱟ, ᱵᱩᱨᱩ ᱥᱚᱸᱜᱷᱟ ᱠᱟᱱᱟ᱾ ᱚᱱᱮ ᱚᱱᱟ᱾ ᱟᱹᱰᱤ ᱟᱹᱰᱤ ᱥᱟᱨᱦᱟᱣ ᱜᱩᱨᱩ ᱵᱟᱵᱟ, ᱡᱚᱦᱟᱨ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱟᱪᱪᱷᱟ ᱜᱚᱢᱠᱮ, ᱛᱮᱦᱮᱧ ᱡᱟ ᱱᱮᱯᱟᱞ ᱫᱤᱥᱚᱢ ᱠᱷᱚᱱ ᱱᱤᱭᱟᱹ ᱵᱷᱟᱨᱚᱛ ᱫᱤᱥᱚᱢ ᱛᱮᱢ ᱦᱮᱡ ᱞᱮᱱᱟ ᱯᱮᱲᱟ ᱞᱮᱠᱟᱛᱮ, ᱟᱫᱚ ᱛᱮᱦᱮᱧ ᱫᱚ ᱚᱠᱟ ᱵᱟᱠᱷᱨᱟ ᱛᱮᱢ ᱦᱮᱡ ᱞᱮᱱᱟ, ᱱᱚᱰᱮ ᱥᱮᱴᱮᱨ ᱞᱮᱱ ᱛᱟᱵᱚᱱᱟ? ᱡᱚᱦᱟᱨ ᱜᱚᱸᱥᱟᱭ ᱢᱟᱨᱟᱝ ᱵᱩᱨᱩ᱾ ᱚᱠᱟᱴᱟᱜ ᱫᱚ ᱤᱱᱴᱟᱨᱱᱮᱥᱱᱟᱞ ᱟᱵᱚᱣᱟᱜ ᱥᱟᱹᱨᱤ ᱫᱷᱚᱨᱚᱢ, ᱚᱠᱟᱴᱟᱜ ᱫᱚ ᱵᱤᱱᱛᱤ ᱵᱟᱠᱷᱨᱟ ᱱᱮᱣᱛᱟ ᱦᱩᱭ ᱠᱟᱱ ᱛᱟᱦᱮᱱᱚᱜᱼᱟ᱾ ᱚᱱᱟ ᱱᱮᱣᱛᱟ ᱨᱮ ᱦᱮᱡ ᱠᱟᱛᱮ ᱱᱚᱝᱠᱟᱱ ᱵᱚᱞᱮ ᱜᱩᱨᱩ ᱵᱟᱵᱟ ᱥᱚᱸᱜᱮ ᱧᱟᱯᱟᱢ ᱠᱟᱛᱮ, ᱚᱠᱟᱴᱟᱜ ᱥᱟᱹᱨᱤ ᱫᱷᱚᱨᱚᱢ ᱢᱩᱞ ᱜᱩᱨᱩ ᱵᱟᱵᱟ, ᱟᱵᱚᱨᱮᱱ ᱜᱚᱴᱟ ᱥᱚᱝᱥᱟᱨ ᱨᱮᱱ ᱢᱩᱞ ᱜᱩᱨᱩ ᱛᱟᱵᱚᱱ, ᱩᱱᱤᱭᱟᱜ ᱵᱤᱱᱛᱤ ᱯᱨᱚᱛᱛᱚᱠᱥᱚ ᱨᱩᱯ ᱛᱮ ᱟᱸᱡᱚᱢ ᱦᱩᱭᱱᱟ᱾ ᱟᱹᱰᱤ ᱜᱮ ᱱᱟᱯᱟᱭ᱾ ᱚᱠᱟᱴᱟᱜ ᱫᱚ ᱟᱵᱚᱣᱟᱜ ᱛᱮᱦᱮᱧᱟᱜ ᱟᱵᱚᱥᱭᱚᱠᱛᱟ ᱢᱮᱱᱟᱜᱼᱟ ᱟᱵᱚᱣᱟᱜ ᱥᱚᱢᱟᱡᱽ ᱨᱮ, ᱟᱵᱚᱣᱟᱜ ᱫᱷᱚᱨᱚᱢ ᱵᱤᱥᱚᱭ ᱛᱮ, ᱫᱷᱚᱨᱚᱢ ᱵᱤᱱᱛᱤ ᱛᱤᱱᱟᱹᱜ ᱡᱟᱹᱨᱩᱲᱤ ᱢᱮᱱᱟᱜᱼᱟ᱾ ᱟᱨ ᱱᱤᱭᱟᱹ ᱵᱤᱱᱛᱤ ᱥᱟᱶ ᱥᱟᱶᱛᱮ ᱱᱤᱛᱚᱜ ᱟᱵᱚᱣᱟᱜ ᱫᱷᱚᱨᱚᱢ ᱠᱳᱰ ᱵᱟᱠᱷᱨᱟ ᱛᱮ ᱱᱚᱰᱮ ᱟᱹᱰᱤ ᱞᱟᱹᱴᱩ ᱵᱤᱵᱟᱫ ᱢᱮᱱᱟᱜᱼᱟ᱾ ᱨᱟᱡᱽᱡᱚ ᱥᱚᱨᱠᱟᱨ ᱫᱚ ᱟᱵᱚᱣᱟᱜ ᱯᱮᱦᱪᱟᱱ ᱜᱮ ᱢᱮᱴᱟᱣ ᱞᱟᱹᱜᱤᱫ, ᱟᱵᱚᱣᱟᱜ ᱚᱥᱛᱤᱛᱛᱚ ᱢᱮᱴᱟᱣ ᱞᱟᱹᱜᱤᱫ ᱞᱟᱹᱴᱩ ᱯᱨᱚᱯᱳᱜᱟᱱᱰᱟ ᱟᱨ ᱜᱟᱞᱟᱛ ᱭᱳᱡᱽᱱᱟᱭ ᱵᱮᱱᱟᱣ ᱠᱟᱫᱟ᱾ ᱚᱱᱟ ᱵᱤᱨᱩᱫᱽ ᱨᱮᱦᱚᱸ ᱚᱠᱟᱴᱟᱜ ᱫᱚ ᱥᱚᱠᱛᱤ ᱡᱟᱹᱨᱩᱲᱟ, ᱥᱚᱝᱜᱚᱴᱷᱚᱱ ᱡᱟᱹᱨᱩᱲᱟ, ᱟᱨ ᱥᱟᱢᱟᱡᱤᱠ ᱜᱚᱲᱚ ᱡᱟᱹᱨᱩᱲᱟ᱾ ᱚᱱᱟ ᱪᱤᱡᱽ ᱛᱮᱦᱮᱧᱟᱜ ᱠᱟᱨᱭᱚᱠᱨᱚᱢ ᱠᱷᱚᱱ ᱥᱚᱯᱷᱚᱞ ᱦᱩᱭᱱᱟ᱾ ᱛᱟᱠᱤ ᱱᱤᱛᱚᱜ ᱫᱚ ᱫᱷᱚᱨᱚᱢ ᱚᱠᱟᱴᱟᱜ ᱫᱚ ᱠᱳᱰ ᱠᱟᱱᱟ, ᱥᱟᱹᱨᱤ ᱫᱷᱚᱨᱚᱢ ᱠᱳᱰ ᱧᱟᱢᱚᱜ ᱞᱟᱹᱜᱤᱫ ᱥᱮᱱᱴᱨᱟᱞ ᱜᱚᱵᱷᱚᱨᱱᱢᱮᱱᱴ ᱠᱷᱚᱱ, ᱤᱱᱰᱤᱭᱟ ᱠᱷᱚᱱ, ᱟᱨ ᱞᱟᱜᱟᱭᱛ ᱱᱤᱭᱟᱹ ᱜᱚᱴᱟ ᱥᱚᱝᱥᱟᱨ ᱨᱮ ᱡᱟᱦᱟᱸ ᱠᱚᱨᱮ ᱜᱮ ᱦᱮᱱᱟᱜ ᱵᱚᱱᱟ ᱥᱟᱱᱛᱟᱞ, ᱚᱱᱟ ᱜᱚᱴᱟ ᱴᱷᱟᱶ ᱠᱷᱚᱱ ᱜᱮ ᱟᱵᱚᱣᱟᱜ ᱫᱷᱚᱨᱚᱢ ᱠᱳᱰ ᱧᱟᱢᱚᱜ ᱫᱚ ᱟᱵᱚᱣᱟᱜ ᱚᱱᱛᱚᱨᱨᱟᱥᱴᱨᱤᱭᱚ ᱯᱮᱦᱪᱟᱱ ᱥᱛᱷᱟᱯᱤᱛ ᱞᱟᱹᱜᱤᱫ ᱟᱫᱷᱟᱨ ᱥᱛᱚᱢᱵᱷᱚ ᱨᱮᱭᱟᱜ ᱢᱤᱫᱴᱮᱡ ᱛᱮᱦᱮᱧᱟᱜ ᱠᱟᱹᱲᱤ ᱦᱚᱸ ᱠᱟᱨᱭᱚᱠᱨᱚᱢ ᱥᱚᱯᱷᱚᱞ ᱦᱩᱭᱱᱟ, ᱟᱵᱚᱣᱟᱜ ᱯᱨᱳᱜᱨᱟᱢ ᱱᱚᱰᱮᱱᱟᱜ ᱥᱚᱯᱷᱚᱞ ᱦᱩᱭᱱᱟ᱾ ᱟᱨ ᱱᱤᱭᱟᱹ ᱥᱟᱶ ᱛᱮᱜᱮ ᱦᱤᱡᱩᱜ ᱠᱟᱱ ᱫᱤᱱ ᱨᱮ ᱵᱚᱞᱮ ᱫᱷᱚᱨᱚᱢ ᱵᱤᱥᱚᱭ ᱛᱮ ᱱᱚᱝᱠᱟᱱ ᱵᱤᱱᱛᱤ ᱟᱞᱮ ᱱᱮᱯᱟᱞ ᱨᱮᱦᱚᱸ ᱟᱹᱰᱤ ᱞᱟᱹᱴᱩ ᱥᱛᱚᱨ ᱨᱮ ᱦᱩᱭ ᱦᱚᱪᱚᱭ ᱞᱟᱹᱜᱤᱫ ᱟᱞᱮᱭᱟᱜ ᱭᱳᱡᱽᱱᱟ ᱢᱮᱱᱟᱜᱼᱟ᱾ ᱟᱨ ᱚᱱᱟ ᱥᱟᱶᱛᱮ ᱜᱚᱴᱟ ᱵᱷᱟᱨᱚᱛ ᱨᱮᱭᱟᱜ ᱟᱞᱟᱜᱽ ᱟᱞᱟᱜᱽ ᱨᱟᱡᱽᱡᱚ ᱟᱨ ᱟᱞᱟᱜᱽ ᱟᱞᱟᱜᱽ ᱴᱷᱟᱶ ᱨᱮᱦᱚᱸ ᱟᱵᱚᱣᱟᱜ ᱫᱷᱚᱨᱚᱢ ᱨᱮ ᱚᱠᱟᱴᱟᱜ ᱫᱚ ᱦᱚᱲ ᱠᱚ ᱦᱤᱲᱤᱧ ᱪᱟᱵᱟᱣ ᱟᱠᱟᱫ, ᱟᱨ ᱥᱟᱹᱨᱤ ᱫᱷᱚᱨᱚᱢ ᱨᱮ ᱚᱠᱟᱴᱟᱜ ᱫᱚ ᱫᱟᱲᱮ ᱢᱮᱱᱟᱜ, ᱟᱨ ᱚᱠᱟᱴᱟᱜ ᱫᱚ ᱥᱟᱢᱟᱡᱤᱠ ᱫᱟᱲᱮ ᱠᱟᱱᱟ, ᱟᱨ ᱟᱵᱚᱣᱟᱜ ᱫᱷᱚᱨᱚᱢ ᱠᱟᱱᱟ, ᱚᱱᱟ ᱫᱷᱚᱨᱚᱢ ᱛᱮ ᱟᱵᱚ ᱪᱤᱠᱟᱹ ᱛᱮᱵᱚ ᱛᱟᱲᱟᱢ ᱞᱟᱦᱟ ᱠᱮᱭᱟ, ᱟᱨ ᱚᱱᱟ ᱵᱤᱱᱛᱤ ᱪᱤᱠᱟᱹᱛᱮ ᱯᱨᱚᱛᱮᱠ ᱦᱚᱲᱟᱜ ᱚᱲᱟᱜ ᱨᱮ, ᱯᱨᱚᱛᱮᱠ ᱢᱟᱹᱡᱷᱤ ᱵᱟᱵᱟ ᱴᱷᱮᱡ ᱭᱟ ᱥᱚᱢᱟᱡᱽ ᱴᱷᱮᱡ ᱵᱚ ᱤᱫᱤ ᱫᱟᱲᱮᱭᱟᱜ, ᱚᱱᱠᱟ ᱞᱮᱠᱟ ᱢᱤᱫᱴᱮᱡ ᱚᱠᱟᱴᱟᱜ ᱫᱚ ᱠᱩᱠᱢᱩ ᱢᱮᱱᱟᱜᱼᱟ, ᱚᱱᱟ ᱠᱩᱠᱢᱩ ᱨᱮ ᱟᱵᱚᱨᱮᱱ ᱵᱚᱸᱜᱟ ᱵᱩᱨᱩ ᱠᱚ ᱜᱚᱲᱚ ᱟᱵᱚᱱᱟ ᱟᱨ ᱚᱱᱟ ᱞᱮᱠᱟ ᱵᱚ ᱛᱟᱲᱟᱢ ᱞᱟᱦᱟᱭ ᱢᱟ ᱢᱮᱱᱛᱮ ᱤᱧᱟᱹᱜ ᱵᱩᱡᱷᱟᱹᱣ ᱠᱟᱱᱟ᱾ ᱟᱪᱪᱷᱟ, ᱱᱤᱭᱟᱹ ᱫᱤᱥᱚᱢ ᱨᱮᱱ ᱡᱩᱣᱟᱹᱱ ᱠᱚ ᱚᱠᱟ ᱞᱮᱠᱟ ᱰᱟᱦᱟᱨ ᱛᱮᱠᱚ ᱰᱟᱦᱟᱨᱟᱜ ᱢᱟ ᱵᱟ ᱚᱠᱟ ᱞᱮᱠᱟ ᱢᱮᱥᱮᱡᱽ ᱮᱢ ᱮᱢᱟ ᱠᱚ ᱠᱟᱱ ᱛᱟᱵᱚᱱᱟ? ᱱᱤᱭᱟᱹ ᱵᱷᱟᱨᱚᱛ ᱫᱤᱥᱚᱢ ᱨᱮᱱ ᱡᱩᱣᱟᱹᱱ, ᱱᱤᱭᱟᱹ ᱫᱚ ᱥᱚᱝᱥᱟᱨ ᱨᱮᱭᱟᱜ ᱟᱹᱰᱤ ᱞᱟᱹᱴᱩ ᱫᱤᱥᱚᱢ᱾ ᱟᱨ ᱱᱤᱭᱟᱹ ᱨᱮ ᱫᱚ ᱯᱟᱸᱪᱣᱟ ᱚᱨᱛᱷᱚᱛᱚᱱᱛᱨᱚ ᱵᱟᱞᱟ ᱫᱤᱥᱚᱢ᱾ ᱟᱨ ᱴᱮᱠᱱᱳᱞᱚᱡᱤ ᱛᱮ ᱚᱠᱟᱴᱟᱜ ᱫᱚ ᱪᱚᱱᱫᱨᱚᱢᱟ ᱨᱮᱦᱚᱸ ᱭᱟᱱᱮ ᱠᱩᱞᱟ, ᱩᱱᱟᱹᱜ ᱞᱟᱹᱴᱩ ᱫᱤᱥᱚᱢ ᱨᱮ ᱟᱵᱚ ᱠᱚᱨᱳᱲᱚ ᱡᱚᱱᱥᱚᱝᱠᱷᱟ ᱵᱟᱞᱟ ᱭᱩᱣᱟ ᱠᱚ ᱟᱵᱚ ᱛᱮᱦᱮᱧᱟᱜ ᱥᱟᱹᱨᱤ ᱫᱷᱚᱨᱚᱢ ᱥᱟᱶ ᱥᱟᱶᱛᱮ ᱥᱟᱹᱨᱤ ᱫᱷᱚᱨᱚᱢ ᱨᱮ ᱥᱟᱹᱨᱤ ᱥᱟᱹᱨᱤ ᱨᱩᱯ ᱛᱮ ᱚᱱᱟ ᱨᱮ ᱯᱟᱹᱛᱭᱟᱹᱣ ᱫᱚᱦᱚ ᱠᱟᱛᱮ ᱟᱨ ᱚᱱᱟ ᱩᱯᱭᱳᱜᱽ ᱠᱟᱛᱮ ᱟᱵᱚ ᱫᱚ ᱥᱚᱝᱥᱟᱨ ᱨᱮᱭᱟᱜ, ᱱᱤᱭᱟᱹ ᱫᱤᱥᱚᱢ ᱨᱮᱭᱟᱜ ᱚᱠᱟᱴᱟᱜ ᱫᱚᱠᱚ ᱢᱮᱛᱟᱜᱼᱟ ᱵᱤᱭᱩᱨᱳ, ᱚᱱᱟ ᱵᱤᱭᱩᱨᱳ ᱟᱵᱚ ᱵᱚ ᱥᱟᱢᱮᱞ ᱫᱟᱲᱮᱭᱟᱜ ᱢᱟ᱾ ᱥᱟᱶ ᱥᱟᱶᱛᱮ ᱟᱵᱚᱣᱟᱜ ᱴᱮᱠᱱᱳᱞᱚᱡᱤ ᱚᱠᱟᱴᱟᱜ ᱫᱚ ᱠᱷᱳᱡᱽ ᱟᱵᱤᱥᱠᱟᱨ ᱥᱚᱸᱜᱮ ᱟᱵᱚᱣᱟᱜ ᱡᱚᱯᱲᱟᱣ ᱠᱟᱛᱮ ᱥᱟᱹᱨᱤ ᱫᱷᱚᱨᱚᱢᱟᱜ ᱱᱟᱡᱽᱫᱤᱠ ᱨᱮ ᱛᱟᱦᱮᱸ ᱠᱟᱛᱮ ᱡᱚᱛᱚ ᱠᱷᱚᱱ ᱞᱟᱦᱟᱨᱮ ᱟᱵᱚ ᱢᱤᱫᱴᱮᱡ ᱥᱟᱱᱛᱷᱟᱞ ᱡᱩᱣᱟᱹᱱ ᱠᱚ ᱢᱤᱫᱴᱮᱡ ᱥᱚᱵᱚᱞ ᱥᱚᱠᱪᱷᱚᱢ ᱟᱨ ᱟᱫᱚᱨᱥ ᱥᱟᱱᱛᱷᱟᱞ ᱪᱤᱠᱟᱹ ᱛᱮᱵᱚ ᱵᱮᱱᱟᱣ ᱠᱚᱣᱟ, ᱚᱱᱟ ᱞᱟᱹᱜᱤᱫ ᱟᱹᱰᱤ ᱭᱳᱡᱽᱱᱟ ᱵᱮᱱᱟᱣ ᱦᱩᱭᱩᱜᱼᱟ ᱟᱨ ᱵᱮᱱᱟᱜ ᱠᱟᱱᱟ᱾ ᱡᱩᱣᱟᱹᱱ ᱠᱚᱦᱚᱸ ᱠᱚ ᱵᱩᱡᱷᱟᱹᱣ ᱮᱫᱟ᱾ ᱱᱤᱛᱚᱜ ᱯᱷᱮᱥᱵᱩᱠ ᱨᱮᱭᱟᱜ ᱡᱟᱢᱟᱱᱟ ᱢᱮᱱᱟᱜᱼᱟ, ᱚᱠᱟᱴᱟᱜ ᱠᱟᱛᱷᱟ ᱜᱩᱨᱩ ᱵᱟᱵᱟᱣᱟᱜ ᱵᱤᱱᱛᱤ ᱢᱮᱱᱟᱜᱼᱟ ᱟᱨ ᱟᱞᱮᱭᱟᱜ ᱚᱠᱟᱴᱟᱜ ᱫᱚ ᱠᱟᱛᱷᱟ ᱫᱚᱦᱚᱭᱮᱱᱟ ᱥᱴᱮᱡᱽ ᱨᱮ, ᱚᱱᱟ ᱠᱟᱛᱷᱟ ᱫᱚ ᱜᱚᱴᱟ ᱴᱟᱺᱰᱤ ᱯᱟᱥᱱᱟᱣ ᱟᱨ ᱡᱩᱣᱟᱹᱱ ᱠᱚᱴᱷᱮᱱ ᱟᱹᱰᱤ ᱡᱟᱫᱟ ᱩᱛᱥᱟᱦᱚ ᱢᱮᱱᱟᱜᱼᱟ, ᱚᱠᱟᱴᱟᱜ ᱫᱚ ᱟᱯᱱᱟᱨᱟᱜ ᱟᱭᱰᱮᱱᱴᱤᱴᱤ ᱵᱟᱠᱷᱨᱟ, ᱚᱠᱟᱴᱟᱜ ᱟᱭᱟᱜ ᱯᱟᱦᱪᱟᱱ ᱥᱛᱷᱟᱯᱤᱛ ᱵᱟᱠᱷᱨᱟ ᱟᱨ ᱨᱟᱥᱴᱨᱤᱭᱚ ᱟᱨ ᱟᱱᱛᱟᱨᱨᱟᱥᱴᱨᱤᱭᱚ ᱟᱭᱟᱜ ᱯᱟᱦᱪᱟᱱ ᱥᱛᱷᱟᱯᱤᱛ ᱞᱟᱹᱜᱤᱫ ᱚᱠᱟᱴᱟᱜ ᱫᱚ ᱡᱚᱛᱚ ᱠᱷᱚᱱ ᱡᱟᱫᱟ ᱡᱤᱢᱢᱮᱫᱟᱨᱤ, ᱡᱚᱛᱚ ᱠᱷᱚᱱ ᱡᱟᱫᱟ ᱢᱟᱭᱟᱝ ᱞᱚᱞᱚ ᱟᱨ ᱡᱚᱛᱚ ᱠᱷᱚᱱ ᱡᱟᱫᱟ ᱭᱳᱜᱽᱫᱟᱱ ᱮᱢᱚᱜ ᱡᱟᱹᱨᱩᱲᱟ ᱡᱩᱣᱟᱹᱱᱟᱜ ᱠᱟᱱᱟ᱾ ᱱᱤᱛᱚᱜ ᱫᱚ ᱡᱩᱣᱟᱹᱱᱟᱜ ᱠᱟᱸᱫᱷᱟ ᱨᱮ ᱚᱱᱟ ᱡᱤᱢᱢᱮᱫᱟᱨᱤ ᱦᱮᱡ ᱟᱠᱟᱱᱟ᱾ ᱡᱩᱣᱟᱹᱱ ᱚᱱᱟ ᱞᱮᱠᱟ ᱠᱚ ᱚᱱᱟ ᱠᱩᱠᱢᱩ ᱦᱟᱹᱥᱤᱞ ᱞᱟᱹᱜᱤᱫ, ᱚᱱᱟ ᱥᱚᱯᱱᱟ ᱦᱟᱹᱥᱤᱞ ᱞᱟᱹᱜᱤᱫ ᱡᱚᱛᱚ ᱞᱮᱠᱟᱱᱟᱜ ᱮᱠᱴᱤᱵᱷᱤᱴᱤᱡᱽ ᱨᱮ ᱟᱵᱚ ᱞᱟᱦᱟ ᱦᱩᱭᱩᱜ ᱛᱟᱵᱚᱱᱟ᱾ ᱟᱨ ᱞᱟᱦᱟ ᱦᱩᱭᱩᱜᱼᱟ ᱢᱮᱱᱛᱮ ᱵᱷᱟᱨᱚᱛ ᱫᱤᱥᱚᱢ ᱨᱮᱱ ᱛᱤᱱᱟᱹᱜ ᱡᱩᱣᱟᱹᱱ ᱢᱮᱱᱟᱜ ᱠᱚᱣᱟ, ᱡᱚᱛᱚ ᱴᱷᱮᱱ ᱤᱧ ᱟᱦᱵᱟᱱᱚᱜᱼᱟ, ᱥᱟᱹᱨᱤ ᱫᱷᱚᱨᱚᱢ, ᱚᱱᱟ ᱥᱟᱹᱨᱤ ᱠᱟᱛᱷᱟ ᱨᱮ ᱥᱚᱸᱜᱮ ᱡᱚᱲᱟᱣ ᱠᱟᱛᱮ ᱟᱵᱚᱣᱟᱜ ᱥᱚᱢᱟᱡᱽ ᱥᱚᱢᱨᱤᱫᱷᱤ ᱟᱨ ᱥᱩᱠᱷᱤ ᱥᱚᱢᱯᱚᱱᱱᱚ ᱵᱚ ᱵᱮᱱᱟᱣ ᱢᱟ ᱟᱨ ᱥᱚᱠᱛᱤᱥᱟᱞᱤ ᱫᱷᱚᱨᱚᱢ ᱛᱟᱵᱚᱱ, ᱥᱚᱠᱛᱤᱥᱟᱞᱤ ᱥᱚᱢᱟᱡᱽ ᱟᱵᱚ ᱵᱚ ᱵᱮᱱᱟᱣ ᱫᱟᱲᱮᱭᱟᱠᱚ ᱢᱟ᱾ ᱟᱨ ᱟᱵᱚᱣᱟᱜ ᱵᱚᱸᱜᱟ ᱵᱩᱨᱩᱣᱟᱜ ᱜᱚᱲᱚ ᱛᱟᱦᱮᱱᱟ, ᱞᱮᱠᱤᱱ ᱟᱵᱚ ᱡᱚᱯᱲᱟᱣ ᱛᱟᱦᱮᱱ ᱦᱩᱭᱩᱜᱼᱟ ᱥᱟᱹᱨᱤ ᱫᱷᱚᱨᱚᱢᱟᱜ ᱦᱟᱨᱮᱠ ᱜᱚᱛᱤᱵᱤᱫᱷᱤ ᱥᱚᱸᱜᱮ᱾ ᱛᱤᱱᱟᱹᱜ ᱡᱩᱫᱤ 2-3 ᱢᱟᱦᱟ ᱨᱮᱱᱟᱜ ᱡᱟᱦᱟᱱᱟᱜ ᱦᱮᱞᱢᱮᱞ ᱛᱟᱦᱮᱸ, ᱥᱟᱹᱨᱤ ᱫᱷᱚᱨᱚᱢ ᱠᱚᱱᱯᱷᱟᱨᱮᱱᱥ ᱛᱟᱦᱮᱸ ᱠᱟᱱ ᱛᱟᱵᱚᱱᱟ, ᱡᱟᱦᱟᱸ ᱫᱚ ᱞᱟᱹᱭ ᱜᱟᱱᱚᱜᱼᱟ ᱡᱟᱦᱟᱸ ᱫᱚ ᱤᱱᱴᱟᱨᱱᱮᱥᱱᱟᱞ, ᱦᱮᱡ ᱠᱟᱛᱮ ᱪᱮᱫ ᱞᱮᱠᱟ ᱨᱟᱹᱥᱠᱟᱹᱢ ᱵᱩᱡᱷᱟᱹᱣ ᱠᱮᱫ ᱛᱟᱵᱚᱱᱟ? ᱟᱹᱰᱤ ᱜᱮ ᱵᱮᱥ᱾ ᱚᱠᱟᱴᱟᱜ ᱫᱚ ᱪᱤᱡᱽ ᱛᱮᱦᱮᱧᱟᱜ ᱠᱚᱢᱤᱭᱩᱱᱤᱠᱮᱥᱚᱱ ᱨᱮᱭᱟᱜ ᱡᱟᱢᱟᱱᱟ ᱠᱟᱱᱟ, ᱚᱠᱟᱴᱟᱜ ᱫᱚ ᱱᱮᱯᱟᱞ ᱨᱮ ᱞᱮ ᱦᱤᱲᱤᱧ ᱟᱠᱟᱫ, ᱚᱱᱟ ᱪᱤᱡᱽ ᱱᱚᱰᱮ ᱥᱟᱵ ᱫᱚᱦᱚ ᱠᱟᱱᱟ᱾ ᱟᱨ ᱱᱚᱰᱮ ᱚᱠᱟᱴᱟᱜ ᱫᱚ ᱦᱤᱲᱤᱧ ᱠᱟᱱ, ᱚᱱᱟ ᱱᱮᱯᱟᱞ ᱨᱮ ᱥᱟᱵ ᱫᱚᱦᱚ ᱠᱟᱱᱟ᱾ ᱚᱱᱟ ᱤᱭᱟᱹᱛᱮ ᱟᱵᱚ ᱫᱚ ᱱᱚᱰᱮ ᱟᱨ ᱦᱟᱸᱰᱮᱱᱟᱜ ᱪᱤᱡᱽ ᱫᱚ ᱱᱤᱛᱚᱜ ᱫᱚ ᱟᱹᱰᱤ ᱩᱥᱟᱹᱨᱟ ᱚᱱᱟ ᱠᱚᱢᱤᱭᱩᱱᱤᱠᱮᱥᱚᱱ ᱨᱮ ᱟᱹᱜᱩᱭ ᱦᱩᱭᱩᱜ ᱛᱟᱵᱚᱱᱟ, ᱟᱫᱟᱱ ᱯᱨᱚᱫᱟᱱ ᱦᱩᱭᱩᱜ ᱛᱟᱵᱚᱱᱟ, ᱛᱟᱠᱤ ᱥᱚᱠᱛᱤ ᱨᱮ ᱨᱩᱯᱟᱱᱛᱚᱨᱚᱱ ᱦᱩᱭᱩᱜ ᱢᱟ᱾ ᱟᱨ ᱟᱵᱚᱣᱟᱜ ᱯᱞᱟᱥ ᱯᱚᱭᱮᱱᱴ ᱢᱮᱱᱟᱜᱼᱟ ᱵᱷᱟᱨᱚᱛ ᱨᱮ ᱟᱹᱰᱤ ᱟᱭᱢᱟ ᱨᱟᱡᱽᱡᱚ ᱨᱮ, ᱟᱨ ᱵᱷᱟᱨᱚᱛ ᱫᱤᱥᱚᱢ ᱵᱟᱦᱨᱮ ᱦᱚᱸ, ᱱᱮᱯᱟᱞ ᱞᱮᱠᱟᱱ ᱫᱤᱥᱚᱢ ᱨᱮᱦᱚᱸ ᱟᱞᱮ ᱟᱹᱰᱤ ᱥᱟᱸᱜᱮ ᱜᱮ ᱢᱮᱱᱟᱜ ᱞᱮᱭᱟ᱾ ᱟᱫᱚ ᱚᱱᱟ ᱴᱷᱟᱶ ᱨᱮᱦᱚᱸ ᱱᱤᱭᱟᱹ ᱠᱚ ᱪᱤᱡᱽ, ᱱᱟᱯᱟᱭ ᱪᱤᱡᱽ ᱞᱮ ᱯᱟᱥᱱᱟᱣ ᱞᱟᱹᱜᱤᱫ, ᱱᱚᱰᱮᱱᱟᱜ ᱚᱠᱟᱴᱟᱜ ᱫᱚ ᱵᱤᱱᱛᱤ ᱢᱮᱱᱟᱜᱼᱟ, ᱟᱹᱰᱤᱜᱟᱱ ᱫᱟᱢᱟᱱ ᱵᱤᱱᱛᱤ, ᱚᱠᱟᱴᱟᱜ ᱫᱚ ᱫᱷᱚᱨᱚᱢ ᱵᱤᱱᱛᱤ, ᱥᱟᱹᱨᱤ ᱫᱷᱚᱨᱚᱢ ᱨᱮᱭᱟᱜ ᱵᱤᱱᱛᱤ, ᱚᱱᱟ 100 ᱨᱮ 100% ᱚᱱᱟ ᱠᱟᱛᱷᱟ ᱟᱞᱮ ᱥᱚᱢᱟᱡᱽ ᱴᱷᱮᱡ ᱞᱮ ᱥᱮᱭᱟᱨᱟ, ᱟᱨ ᱛᱟᱠᱤ ᱚᱸᱰᱮᱱ ᱠᱚ ᱥᱚᱢᱟᱡᱽ ᱦᱚᱸ ᱚᱱᱟ ᱨᱮᱭᱟᱜ ᱞᱟᱵᱷ ᱠᱚ ᱩᱴᱷᱟᱹᱣ ᱫᱟᱲᱮᱭᱟᱜᱼᱟ᱾ ᱟᱪᱪᱷᱟ, ᱩᱯᱨᱩᱢ? ᱤᱧ ᱰᱚᱠᱴᱚᱨ ᱯᱚᱨᱢᱮᱥᱣᱚᱨ ᱢᱩᱨᱢᱩ᱾ ᱤᱧ ᱫᱚ ᱱᱮᱯᱟᱞ ᱨᱚᱝᱜᱮᱞᱤ 4 ᱟᱢᱛᱚᱞᱟ ᱠᱚ ᱢᱮᱛᱟᱜᱼᱟ ᱡᱚᱱᱚᱢ ᱟᱛᱳ ᱫᱚ᱾ ᱤᱧ ᱫᱚ ᱵᱤᱨᱟᱴᱱᱚᱜᱚᱨ ᱥᱤᱴᱤ ᱠᱟᱱᱟ, ᱚᱸᱰᱮ ᱦᱚᱸ ᱤᱧ ᱛᱟᱦᱮᱱᱟ᱾ ᱟᱨ ᱯᱮᱥᱟ ᱛᱮᱫᱚ ᱤᱧ ᱫᱚᱧ ᱟᱭᱩᱨᱵᱮᱫ ᱰᱚᱠᱴᱚᱨ ᱠᱟᱱᱟ᱾